ᱟᱨᱮ! ᱱᱚᱣᱟ ᱫᱚ ᱪᱮᱫ ᱟᱭᱳ, ᱟᱢᱨᱮᱱ ᱦᱚᱯᱚᱱ ᱴᱷᱮᱡ ᱜᱮᱢ ᱚᱛᱛᱟᱪᱟᱨᱟ? ᱚᱛᱛᱟᱪᱟᱨ? ᱫᱤᱱ ᱵᱷᱳᱨ ᱠᱷᱟᱹᱞᱤ ᱟᱣᱟᱨᱟ ᱜᱤᱨᱤ᱾ ᱛᱮᱦᱮᱧ ᱫᱚ ᱵᱟᱞᱟᱭ ᱠᱟᱹᱢᱤᱭᱟ᱾ ᱫᱟᱫᱟ, ᱫᱟᱫᱟ, ᱤᱧ ᱫᱚ ᱟᱭᱳ ᱴᱷᱮᱡ ᱠᱷᱚᱡ ᱵᱟᱧᱪᱟᱣᱤᱧ ᱢᱮ᱾ ᱪᱮᱫᱟᱜ ᱟᱫᱚᱢ ᱞᱟᱜᱟ ᱵᱟᱲᱟᱭᱮ ᱠᱟᱱᱟ ᱟᱭᱳ? ᱛᱷᱤᱨ ᱠᱚᱜ ᱢᱮ ᱡᱟ, ᱵᱤᱪ ᱨᱮ ᱟᱢ ᱟᱞᱚᱢ ᱦᱤᱡᱩᱜᱼᱟ, ᱟᱢ ᱥᱚᱸᱜᱮ ᱵᱟᱠᱷᱟᱡ ᱱᱤᱝᱠᱟᱹ ᱜᱮ ᱦᱩᱭᱩᱜᱼᱟ᱾ ᱟᱭᱳ, ᱮᱠᱫᱚᱢ ᱪᱩᱯ᱾ ᱦᱚᱯᱚᱱ ᱵᱟᱹᱵᱩ ᱫᱤᱱᱟᱹᱢ ᱜᱮᱢ ᱞᱟᱜᱟ ᱵᱟᱲᱟᱭᱮᱭᱟ, ᱚᱲᱟᱜ ᱨᱮ ᱡᱟᱦᱟᱱᱟᱜ ᱠᱟᱹᱢᱤ ᱢᱮ ᱫᱚ᱾ ᱤᱧᱟᱹᱜ ᱢᱟ ᱚᱲᱟᱜ ᱨᱮ ᱤᱡᱽᱡᱚᱛ ᱜᱮ ᱵᱟᱹᱱᱩᱜ᱾ ᱪᱮᱫᱟᱜ ᱴᱩ ᱟᱫᱚ ᱱᱤᱝᱠᱟᱹ ᱫᱚᱢ ᱠᱟᱹᱢᱤ ᱠᱟᱱᱟ? ᱫᱟᱫᱟ, ᱤᱧ ᱫᱚ ᱠᱷᱟᱹᱞᱤ ᱯᱷᱩᱴᱵᱚᱞ ᱜᱮᱛᱚ ᱟᱫᱚᱧ ᱠᱷᱮᱞᱟᱜ ᱠᱟᱱ ᱛᱟᱦᱮᱱᱟ᱾ ᱯᱷᱩᱴᱵᱚᱞ ᱠᱷᱮᱞ ᱫᱚ ᱵᱟᱹᱜᱤ ᱢᱮ, ᱵᱩᱡᱷᱟᱹᱣ? ᱫᱟᱫᱟ, ᱫᱟᱠᱟ ᱡᱚᱢᱤᱧ ᱵᱟᱹᱜᱤᱭᱟ, ᱫᱟᱜ ᱥᱮᱫ ᱪᱟᱞᱟᱜ ᱦᱚᱧ ᱵᱟᱹᱜᱤᱭᱟ, ᱢᱮᱱᱠᱷᱟᱱ ᱯᱷᱩᱴᱵᱚᱞ ᱠᱷᱮᱞᱟᱜ ᱫᱚ ᱵᱟᱹᱧ ᱵᱟᱹᱜᱤᱭᱟ᱾